ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱥᱮᱛᱟᱜ ᱵᱮᱲᱟ ᱠᱷᱚᱱ ᱜᱮ ᱵᱷᱤᱰᱤᱭᱳ ᱮᱛᱚᱦᱚᱵ ᱮᱫᱼᱟ ᱞᱤᱧ᱾ ᱵᱷᱤᱰᱤᱭᱳ ᱤᱧᱟᱹᱜ ᱠᱚᱞᱮ ᱨᱮᱜᱮ᱾ ᱱᱤᱛᱚᱜ ᱜᱮ ᱡᱟᱥᱴ ᱵᱮᱨᱮᱫ ᱵᱟᱲᱟ ᱠᱟᱛᱮ, ᱱᱤᱛᱚᱜ ᱯᱷᱨᱮᱥ ᱵᱟᱲᱟ ᱠᱟᱛᱮ ᱟᱯᱮ ᱥᱟᱞᱟᱜ ᱨᱚᱯᱚᱲ ᱦᱮᱡ ᱠᱟᱱᱟᱞᱤᱧ᱾ ᱟᱨ ᱵᱤᱴᱤ ᱟᱡ ᱵᱟᱵᱟ ᱫᱚ ᱡᱚᱢ ᱵᱟᱲᱟ ᱠᱟᱛᱮ ᱩᱱᱤ ᱫᱚ ᱠᱟᱹᱢᱤ ᱪᱟᱞᱟᱣ ᱦᱩᱭ ᱠᱟᱱᱟ ᱥᱚᱵᱩᱫᱤᱱ ᱞᱮᱠᱟ ᱜᱮ᱾ ᱟᱨ ᱦᱳᱭ, ᱱᱤᱛᱚᱜ ᱜᱮ ᱢᱤᱫᱴᱟᱝ ᱯᱟᱨᱥᱮᱞ ᱦᱮᱡ ᱞᱮᱱᱟ, ᱛᱚ ᱚᱱᱟᱜᱮ ᱤᱧ ᱟᱹᱜᱩ ᱠᱮᱜᱼᱟᱹᱧ, ᱢᱟᱱᱮ ᱵᱟᱱᱟ ᱦᱚᱲ ᱛᱮ ᱪᱟᱞᱟᱣ ᱠᱟᱛᱮ ᱟᱹᱜᱩ ᱠᱮᱜᱼᱟ ᱞᱤᱧ᱾ ᱚᱱᱟᱜᱮ ᱱᱤᱛᱚᱜ ᱨᱟᱲᱟ ᱠᱟᱛᱮ ᱧᱮᱞ ᱞᱮᱜᱤᱧ ᱟᱨ ᱟᱯᱮ ᱥᱟᱞᱟᱜ ᱦᱚᱸ ᱥᱮᱭᱟᱨ ᱛᱟᱨᱟ ᱯᱮᱭᱟᱞᱤᱧ᱾ ᱚ, ᱪᱮᱫ, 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 ᱪᱮᱫ? ᱟᱵᱟᱨ ᱪᱟᱞᱟᱜ ᱟᱢ, ᱟᱵᱟᱨ ᱪᱟᱞᱟᱜ ᱟᱢ᱾ ᱪᱚᱞᱚ, ᱪᱚᱞᱚ᱾ ᱪᱮᱫ, ᱥᱟᱵᱟᱢ, ᱥᱟᱵᱟᱢ ᱥᱮ? ᱚ, ᱛᱤᱸᱜᱩ ᱜᱚᱫ ᱟᱠᱟᱱᱟ, ᱛᱤᱸᱜᱩ ᱜᱚᱫ ᱟᱠᱟᱱᱟ᱾ ᱧᱩᱨᱩᱜ ᱟᱢ, ᱧᱩᱨᱩᱜ ᱟᱢ᱾ ᱱᱚᱰᱮ, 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 ᱜᱤᱛᱤᱡ ᱢᱮ, ᱜᱤᱛᱤᱡ ᱢᱮ, ᱜᱤᱛᱤᱡ ᱢᱮ᱾ ᱦᱳᱭ, ᱱᱤᱛᱚᱜ ᱜᱮ ᱱᱚᱣᱟ ᱢᱤᱫᱴᱟᱝ ᱯᱟᱨᱥᱮᱞ ᱦᱮᱡ ᱠᱟᱱᱟ᱾ ᱱᱚᱣᱟ ᱯᱟᱨᱥᱮᱞ ᱴᱟ ᱱᱤᱛᱚᱜ ᱨᱟᱲᱟ ᱠᱟᱛᱮ ᱧᱮᱞ ᱦᱩᱭᱩᱜᱼᱟ ᱱᱟᱜ ᱪᱮᱫ ᱢᱮᱱᱟᱜᱼᱟ᱾ ᱟᱨ ᱟᱹᱞᱤᱧᱟᱜ ᱫᱚ ᱪᱮᱫ ᱦᱚᱸ ᱵᱟᱹᱱᱩᱜᱼᱟ, ᱱᱚᱣᱟ ᱫᱚ ᱵᱤᱴᱤᱭᱟᱜ ᱜᱮ ᱢᱮᱱᱟᱜᱼᱟ᱾ ᱛᱚ ᱨᱟᱲᱟ ᱠᱟᱛᱮ ᱧᱮᱞ ᱞᱮᱜᱤᱧ ᱪᱮᱫ ᱢᱮᱱᱟᱜᱼᱟ᱾ ᱢᱟ, ᱛᱤᱨᱮ ᱵᱟᱡᱟᱜᱼᱟ? ᱦᱟᱯᱮ, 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 ᱜᱮᱫ ᱞᱮᱜᱤᱧ᱾ ᱱᱚᱝᱠᱟ ᱵᱚᱫᱢᱟᱥ ᱞᱮᱠᱷᱟᱱ ᱠᱤᱱᱛᱩ ᱵᱟᱝ ᱢᱮᱥᱟ ᱢᱮ᱾ ᱵᱟᱰᱟᱭ ᱞᱮᱭ ᱜᱮ ᱱᱚᱣᱟ ᱫᱚ ᱵᱤᱴᱤᱭᱟᱜ ᱜᱮ ᱛᱟᱦᱮᱸ ᱠᱚᱜᱼᱟ᱾ ᱛᱚ ᱦᱳᱭ, ᱵᱤᱴᱤᱭᱟᱜ ᱜᱮ ᱦᱮᱡ ᱠᱟᱱᱟ᱾ ᱱᱚᱜᱼᱚᱭ ᱯᱮᱭᱟ ᱦᱮᱡ ᱠᱟᱱᱟ, ᱵᱮᱵᱤ ᱣᱟᱭᱤᱯᱥ ᱟᱨᱠᱤ᱾ ᱛᱚ ᱧᱮᱞ ᱠᱤ, ᱠᱟᱨᱚᱱ ᱡᱩᱫᱤ ᱩᱞᱴᱟᱹ ᱯᱟᱞᱴᱟ ᱡᱩᱫᱤ ᱛᱟᱦᱮᱱᱟ ᱟᱨ ᱡᱩᱫᱤ ᱵᱟᱹᱞᱤᱧ ᱧᱮᱞᱟ ᱟᱹᱞᱤᱧ, ᱛᱟᱦᱞᱮ ᱟᱡ ᱵᱟᱵᱟ ᱦᱮᱡ ᱠᱟᱛᱮ ᱤᱧ ᱜᱮ ᱨᱚᱦᱚᱭ ᱫᱤᱧᱟ ᱱᱟᱜ᱾ ᱦᱮᱸ, ᱥᱚᱸᱜᱮ ᱥᱚᱸᱜᱮ ᱫᱚ ᱵᱟᱝ ᱧᱮᱞ ᱫᱟᱲᱮᱭᱟᱜ ᱠᱟᱱᱟ᱾ ᱟᱨ ᱱᱤᱛᱚᱜ ᱜᱮ ᱡᱟᱥᱴ ᱵᱮᱨᱮᱫ ᱟᱠᱟᱱᱟᱞᱤᱧ, ᱪᱮᱫ ᱠᱚ ᱪᱤᱠᱟᱹ ᱵᱟᱲᱟᱭᱟᱞᱤᱧ ᱵᱟᱹᱞᱤᱧ ᱵᱩᱡᱷᱟᱹᱣ ᱫᱟᱲᱮᱭᱟᱜ ᱠᱟᱱᱟᱞᱤᱧ᱾ ᱟᱨ ᱦᱚᱞᱟ ᱢᱟ ᱛᱟᱦᱮᱸ ᱞᱮᱱᱟ ᱟᱡ ᱵᱟᱵᱟᱣᱟᱜ ᱪᱷᱩᱴᱤ, ᱛᱚ ᱪᱷᱩᱴᱤ ᱛᱟᱦᱮᱸ ᱞᱮᱱᱟ ᱛᱚ ᱟᱹᱰᱤ ᱪᱚᱨᱚᱠ ᱢᱟᱱᱮ ᱴᱟᱭᱤᱢ ᱠᱟᱴᱟᱜ ᱠᱟᱱ ᱛᱟᱦᱮᱱᱟ᱾ ᱱᱤᱛᱚᱜ ᱟᱹᱞᱤᱧ ᱵᱟᱱᱟ ᱦᱚᱲ ᱜᱮ ᱢᱮᱱᱟᱜ ᱞᱤᱧᱟ ᱱᱟᱦᱟᱜ᱾ ᱟᱨ ᱡᱚᱢ ᱵᱟᱲᱟ ᱫᱚ ᱠᱚᱢᱯᱞᱤᱴ ᱟᱠᱟᱫ ᱞᱤᱧ, ᱢᱟᱱᱮ ᱵᱮᱨᱮᱫ ᱠᱟᱛᱮ ᱯᱷᱨᱮᱥ ᱵᱟᱲᱟ ᱠᱟᱛᱮ ᱡᱚᱢ ᱵᱟᱲᱟ ᱠᱟᱛᱮ ᱛᱟᱨᱯᱚᱨ ᱟᱯᱮ ᱥᱟᱞᱟᱜ ᱨᱚᱯᱚᱲ ᱦᱮᱡ ᱠᱟᱱᱟᱞᱤᱧ ᱱᱟᱦᱟᱜ᱾ ᱟᱨ ᱵᱤᱴᱤ ᱦᱚᱸ ᱱᱤᱛᱚᱜ ᱡᱚᱢ ᱵᱟᱲᱟ ᱠᱟᱛᱮ ᱱᱤᱛᱚᱜ ᱠᱷᱮᱞ ᱦᱚᱪᱚᱭ ᱠᱟᱱᱟ, ᱠᱟᱹᱴᱤᱡ ᱪᱩᱞᱩᱝ ᱠᱷᱮᱞ ᱵᱟᱲᱟ ᱠᱟᱛᱮ ᱛᱟᱨᱯᱚᱨ ᱛᱩᱯᱩᱱᱟᱞᱤᱧ ᱱᱟᱦᱟᱜ᱾ ᱟᱨ ᱚᱲᱟᱜ ᱨᱮᱱᱟᱜ ᱠᱟᱹᱴᱤᱡ ᱠᱟᱹᱢᱤ ᱠᱚ ᱢᱮᱱᱟᱜᱼᱟ, ᱚᱱᱟ ᱠᱚ ᱠᱟᱹᱴᱤᱡ ᱠᱚᱨᱟᱣ ᱦᱩᱭᱩᱜᱼᱟ᱾ ᱟᱨ ᱪᱮᱫ ᱪᱤᱠᱟᱹ ᱫᱟᱲᱮᱭᱟᱜᱼᱟ ᱵᱚᱱ? ᱛᱚ ᱴᱷᱤᱠ ᱜᱮᱭᱟ, ᱪᱚᱞᱚ ᱤᱧ ᱤᱧᱟᱹᱜ ᱠᱟᱹᱢᱤ ᱠᱚ ᱮᱛᱚᱦᱚᱵ ᱞᱮᱜᱤᱧ, ᱵᱟᱝᱠᱷᱟᱱ ᱟᱵᱟᱨ ᱵᱤᱞᱚᱢᱚᱜ ᱟᱹᱞᱤᱧ ᱦᱟᱸᱜ᱾ ᱟᱨ ᱱᱚᱜᱼᱚᱭ ᱪᱷᱤ, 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 ᱪᱮᱫ? ᱪᱷᱤ, ᱪᱷᱤ ᱠᱟᱱᱟᱢ ᱪᱮᱫᱟᱜ? ᱴᱷᱟᱱᱰᱟ ᱞᱟᱜᱟᱣ ᱠᱟᱱ ᱛᱟᱢᱟ? ᱞᱟᱹᱭ ᱢᱮ, ᱪᱷᱟᱜᱩᱱ ᱪᱷᱳᱴᱳ, ᱪᱷᱟᱜᱩᱱ ᱪᱷᱳᱴᱳ, ᱵᱚᱫᱢᱟᱥ᱾ ᱚᱱᱟ ᱥᱟᱵᱟᱭ᱾ ᱱᱚᱜᱼᱚᱭ ᱵᱮᱰ ᱠᱚ ᱡᱷᱚᱛᱚ ᱜᱩᱪᱷᱟᱹᱣ ᱦᱩᱭ ᱠᱟᱹᱧ, ᱱᱤᱛᱚᱜ ᱡᱚᱜ ᱞᱮᱠᱷᱟᱱ ᱜᱮ ᱦᱩᱭᱩᱜ ᱛᱤᱧᱟ ᱱᱟᱦᱟᱜ᱾ ᱟᱨ ᱱᱚᱜᱼᱚᱭ ᱧᱮᱞ ᱛᱟᱵᱚᱱ ᱯᱮ, ᱠᱤᱭᱩᱴ ᱟᱭᱱᱚᱢ ᱵᱤᱴᱤ ᱪᱮᱫ ᱪᱤᱠᱟᱹᱭᱮᱫᱼᱟᱭ, ᱠᱷᱮᱞᱮᱫᱼᱟᱭ᱾ ᱟᱨ ᱱᱚᱣᱟ ᱠᱚ ᱟᱞᱚᱯᱮ ᱵᱷᱟᱹᱵᱤᱭᱟ ᱡᱮ ᱪᱮᱫ ᱠᱚ ᱥᱮᱱ ᱠᱷᱮᱞᱮᱫᱼᱟᱭ, ᱟᱡᱟᱜ ᱠᱷᱮᱞᱱᱟ ᱠᱚ ᱡᱟᱹᱥᱛᱤ ᱩᱞᱴᱟᱹ ᱯᱟᱞᱴᱟ ᱡᱤᱱᱤᱥ ᱠᱚ ᱢᱮᱱᱟᱜᱼᱟ᱾ ᱚ ᱢᱟ, ᱠᱷᱮᱞ ᱢᱮ, ᱠᱷᱮᱞ ᱢᱮ, ᱠᱷᱮᱞ ᱢᱮ, ᱤᱧ ᱮᱢᱱᱤ ᱜᱮ ᱞᱟᱹᱭ ᱤᱧ, ᱠᱷᱮᱞ ᱢᱮ᱾ ᱦᱚᱸ, ᱦᱚᱸ, ᱡᱟ ᱡᱟ ᱧᱟᱢ ᱟᱠᱟᱫ ᱡᱷᱚᱛᱚ ᱠᱷᱮᱞ ᱪᱷᱩᱴᱟᱹᱣ ᱠᱟᱱᱟᱭ, ᱢᱟᱱᱮ ᱡᱟ ᱡᱟ ᱤᱧᱟᱹᱜ ᱵᱟᱹᱛᱤᱞ ᱡᱤᱱᱤᱥ ᱚᱱᱟ ᱦᱚᱸ ᱡᱷᱚᱛᱚ ᱮᱢ ᱟᱠᱟᱫᱤᱧ᱾ ᱚ ᱢᱟᱢᱟ, ᱮ ᱛᱮ, ᱛᱮ ᱫᱚ, ᱮ ᱥᱳᱱᱟ, ᱱᱚᱝᱠᱟ ᱢᱟᱱᱮ ᱠᱟᱹᱴᱤᱡ ᱪᱩᱞᱩᱝ ᱠᱷᱟᱹᱞᱤ ᱠᱮᱢᱮᱨᱟ ᱟᱭᱥᱮᱱ ᱠᱚᱨᱟ ᱠᱤᱧ ᱥᱮ ᱵᱟᱝᱟ, ᱟᱫᱚ ᱨᱟᱜ ᱪᱷᱩᱴᱟᱹᱣ ᱮᱱᱟ᱾ ᱚᱱᱟ ᱠᱷᱟᱹᱛᱤᱨ ᱛᱮ ᱩᱱᱤ ᱱᱚᱜᱼᱚᱭ ᱟᱵᱟᱨ ᱜᱤᱛᱤᱡ ᱠᱟᱫᱮ᱾ ᱱᱤᱛᱚᱜ ᱫᱚ ᱱᱚᱜᱼᱚᱭ ᱫᱟᱜ ᱧᱩᱭᱮᱫᱼᱟᱭ᱾ ᱡᱟᱹᱥᱛᱤ ᱡᱩᱫᱤ ᱠᱮᱢᱮᱨᱟ ᱫᱮᱠᱷᱟᱭᱤᱧ ᱥᱮ, ᱩᱱᱤ ᱠᱮᱢᱮᱨᱟ ᱜᱮ ᱦᱟᱛᱟᱣ ᱥᱟᱱᱟᱭᱟ᱾ ᱛᱚ ᱱᱚᱜᱼᱚᱭ ᱱᱤᱛᱚᱜ ᱤᱧ ᱯᱷᱚᱴᱟᱯᱷᱚᱴ ᱡᱚᱜ ᱞᱮᱜᱤᱧ, ᱚᱲᱟᱜ ᱠᱚᱢᱟ ᱜᱩᱪᱷᱟᱹᱣ ᱦᱩᱭ ᱠᱟᱹᱧ, ᱢᱟᱱᱮ ᱵᱮᱰ ᱫᱚ ᱜᱩᱪᱷᱟᱹᱣ ᱦᱩᱭ ᱠᱟᱹᱧ᱾ ᱱᱤᱛᱚᱜ ᱱᱚᱣᱟᱴᱟᱜ ᱡᱚᱜ ᱠᱟᱛᱮ ᱠᱟᱹᱴᱤᱡ ᱯᱩᱪᱷᱟᱹ ᱢᱟᱨᱟᱣ ᱦᱩᱭᱩᱜᱼᱟ᱾ ᱟᱨ ᱧᱮᱞ ᱫᱟᱲᱮᱭᱟᱜ ᱠᱟᱱᱟ ᱯᱮ, ᱯᱩᱨᱟᱹ ᱯᱷᱟᱸᱠᱟ ᱜᱮ ᱫᱚᱦᱚ ᱠᱟᱹᱧ᱾ ᱢᱟᱲᱟᱝ ᱫᱚ ᱪᱮᱫ, ᱢᱟᱲᱟᱝ ᱫᱚ ᱟᱹᱞᱤᱧ ᱵᱟᱱᱟ ᱦᱚᱲ ᱛᱟᱦᱮᱱ ᱠᱟᱱ ᱛᱟᱦᱮᱱᱟᱞᱤᱧ, ᱛᱚ ᱡᱟᱦᱟᱸ ᱨᱮᱜᱮ ᱡᱟᱦᱟᱱᱟᱜ ᱡᱤᱱᱤᱥ ᱫᱚᱦᱚ ᱞᱮᱠᱷᱟᱱ ᱦᱚᱸ ᱪᱟᱹᱞᱩᱜ ᱠᱟᱱ ᱛᱟᱦᱮᱱᱟ᱾ ᱢᱮᱱᱠᱷᱟᱱ ᱱᱮᱛᱟᱨ ᱫᱤᱱ ᱱᱩᱭ ᱥᱮᱬᱟ ᱯᱚᱨᱮ ᱯᱩᱨᱟᱹ ᱠᱟᱰᱟᱜ ᱠᱟᱱᱟᱭ ᱥᱮ ᱞᱟᱛᱟᱨᱴᱟ, ᱛᱚ ᱰᱮᱞᱤ ᱜᱮ ᱡᱚᱜ ᱯᱩᱪᱷᱟᱹ ᱫᱚ ᱦᱩᱭᱩᱜ ᱠᱟᱱ ᱜᱮᱭᱟ᱾ ᱵᱟᱝᱠᱷᱟᱱ ᱦᱩᱰᱤᱧ ᱦᱩᱰᱤᱧ ᱡᱤᱱᱤᱥ, ᱢᱟᱱᱮ ᱦᱩᱰᱤᱧ ᱦᱩᱰᱤᱧ ᱡᱩᱫᱤ ᱤᱧᱟᱹᱜ ᱩᱵ ᱠᱚ ᱧᱩᱨᱩᱜ ᱠᱟᱱᱟ ᱥᱮ, ᱚᱱᱟ ᱠᱚ ᱱᱚᱝᱠᱟ ᱵᱟᱪᱷᱟ ᱵᱟᱪᱷᱟ ᱠᱟᱛᱮ ᱥᱟᱵᱮᱜᱼᱟ ᱟᱨ ᱥᱟᱵ ᱠᱟᱛᱮ ᱢᱚᱪᱟᱨᱮ ᱮᱢᱚᱜ ᱠᱟᱱᱟ, ᱢᱟᱱᱮ ᱤᱧ ᱜᱮ ᱯᱩᱨᱟᱹ ᱦᱤᱨᱠᱟᱹ ᱜᱮ ᱧᱮᱞᱮ ᱠᱟᱹᱱᱟᱹᱧ᱾ ᱛᱚ ᱚᱱᱟ ᱠᱷᱟᱹᱛᱤᱨ ᱛᱮ ᱰᱮᱞᱤ ᱡᱚᱜ ᱯᱩᱪᱷᱟᱹ, ᱵᱟᱝᱠᱷᱟᱱ ᱢᱟᱲᱟᱝ ᱫᱚ ᱰᱮᱞᱤ ᱡᱚᱜ ᱫᱚ ᱡᱚᱜᱮᱫ ᱛᱟᱦᱮᱱᱤᱧ, ᱢᱮᱱᱠᱷᱟᱱ ᱯᱩᱪᱷᱟᱹ ᱫᱚ ᱢᱤᱫ ᱦᱟᱯᱛᱟ ᱨᱮ ᱢᱤᱫ ᱡᱮᱠᱷᱟ, ᱵᱟᱨ ᱡᱮᱠᱷᱟ ᱱᱚᱝᱠᱟ, ᱵᱟᱝᱠᱷᱟᱱ 15 ᱫᱤᱱ ᱦᱚᱸ ᱞᱟᱜᱟᱭᱮᱫ ᱛᱟᱦᱮᱱᱤᱧ, ᱟᱹᱰᱤ ᱫᱤᱱ ᱯᱚᱨ ᱯᱚᱨ᱾ ᱢᱮᱱᱠᱷᱟᱱ ᱱᱮᱛᱟᱨ ᱫᱤᱱ ᱫᱚ ᱢᱟᱱᱮ ᱡᱚᱜ ᱫᱚ ᱞᱟᱹᱭ ᱞᱮᱠᱷᱟᱱ ᱵᱟᱨ ᱯᱮ ᱡᱮᱠᱷᱟ ᱫᱤᱱ ᱨᱮ, ᱟᱨ ᱯᱩᱪᱷᱟᱹ ᱫᱚ ᱢᱤᱫ ᱡᱮᱠᱷᱟ ᱫᱚ ᱢᱟᱱᱮ ᱠᱚᱢᱯᱟᱞᱥᱟᱨᱤ ᱠᱚᱨᱟᱣ ᱜᱮ ᱦᱩᱭᱩᱜ ᱠᱟᱱᱟ᱾ ᱛᱚ ᱦᱳᱭ, ᱠᱚᱨᱟᱣ ᱞᱟᱹᱜᱤᱫ ᱟᱨᱠᱤ, ᱱᱚᱣᱟ ᱠᱚᱜᱮ ᱛᱚ ᱠᱟᱹᱢᱤ, ᱜᱤᱫᱽᱨᱟᱹ ᱵᱷᱩᱞᱟᱹᱣ, ᱚᱲᱟᱜ ᱡᱚᱜ, ᱱᱚᱣᱟ ᱠᱚᱜᱮ ᱛᱚ ᱠᱚᱨᱟᱣ ᱦᱩᱭᱩᱜ ᱛᱤᱧᱟᱹ᱾ ᱛᱚ ᱪᱚᱞᱚ ᱯᱷᱚᱴᱟᱯᱷᱚᱴ ᱚᱲᱟᱜ ᱠᱚ ᱡᱚᱜ ᱞᱟᱹᱜᱤᱫ, ᱯᱩᱪᱷᱟᱹ ᱞᱟᱹᱜᱤᱫ, ᱛᱟᱨᱯᱚᱨᱮ ᱦᱤᱡᱩᱜ ᱠᱟᱱᱟᱞᱤᱧ ᱱᱟᱜ, ᱟᱵᱟᱨ ᱛᱩᱯᱩ ᱦᱩᱭᱩᱜ ᱛᱟᱹᱞᱤᱧᱟ᱾ ᱟᱨ ᱚᱱᱟ ᱵᱷᱤᱛᱨᱤ ᱱᱩᱭ ᱟᱵᱟᱨ ᱢᱟᱥᱟᱡᱽ ᱦᱩᱭᱩᱜᱼᱟ ᱱᱟᱜ, ᱱᱩᱭ ᱢᱟᱥᱟᱡᱽ ᱛᱮ ᱟᱵᱟᱨ 1 ᱜᱷᱚᱱᱴᱟ ᱜᱟᱱ ᱴᱟᱭᱤᱢ ᱞᱟᱜᱟᱜᱼᱟ᱾ ᱟᱨ ᱚᱞᱨᱮᱰᱤ ᱱᱤᱛᱚᱜ ᱦᱩᱭᱱᱟ 11ᱴᱟ ᱜᱟᱱ ᱵᱟᱡᱟᱣᱮᱱᱟ᱾ ᱱᱚᱜᱼᱚᱭ ᱱᱚᱰᱮ ᱟᱭᱱᱚᱢ ᱵᱤᱴᱤ ᱛᱩᱯᱩ ᱦᱩᱭ ᱠᱟᱱᱟᱭ, ᱟᱨ ᱛᱮᱦᱮᱧ ᱫᱚ ᱥᱮᱢᱯᱩ ᱠᱟᱭ, ᱩᱵ ᱨᱮ ᱥᱮᱢᱯᱩ ᱠᱟᱭ᱾ ᱚᱱᱟ ᱠᱷᱟᱹᱛᱤᱨ ᱛᱮ ᱠᱟᱹᱴᱤᱡ ᱪᱩᱞᱩᱝ ᱱᱚᱝᱠᱟ ᱯᱷᱩᱨᱯᱷᱩᱨᱚᱜ ᱠᱟᱱ ᱛᱟᱭᱟ ᱩᱵ᱾ ᱟᱨ ᱟᱹᱣᱨᱤ ᱱᱟᱹᱠᱤᱡ ᱛᱟᱭᱤᱧ ᱱᱟᱦᱟᱜ, ᱠᱟᱹᱴᱤᱡ ᱪᱩᱞᱩᱝ ᱥᱮᱢᱯᱩ ᱠᱟᱱᱟ, ᱚᱱᱟ ᱠᱷᱟᱹᱛᱤᱨ ᱛᱮ ᱠᱟᱹᱴᱤᱡ ᱨᱚᱦᱚᱲ ᱦᱚᱪᱚᱭ ᱠᱟᱹᱱᱟᱹᱧ᱾ ᱟᱨ ᱥᱟᱶᱛᱮ ᱟᱡᱟᱜ ᱡᱚᱢᱟᱜ ᱦᱚᱸ ᱦᱮᱡ ᱥᱮᱴᱮᱨ ᱟᱠᱟᱱᱟ, ᱱᱤᱛᱚᱜ ᱡᱚᱢ ᱦᱚᱪᱚᱭᱤᱧ ᱱᱟ᱾ ᱛᱚ ᱱᱚᱜᱼᱚᱭ ᱟᱡᱟᱜ ᱛᱮᱦᱮᱧ ᱞᱟᱧᱪ ᱨᱮ ᱢᱮᱱᱟᱜᱼᱟ ᱥᱩᱡᱤ, ᱟᱨ ᱱᱚᱣᱟ ᱨᱮᱜᱮ ᱢᱮᱱᱟᱜᱼᱟ ᱥᱩᱡᱤ ᱟᱨ ᱠᱷᱮᱡᱩᱨ, ᱚᱱᱟ ᱵᱟᱨᱭᱟ ᱛᱮ ᱢᱤᱠᱥ ᱠᱟᱛᱮ ᱵᱮᱱᱟᱣ ᱟᱠᱟᱫᱟᱹᱧ, ᱟᱨ ᱥᱟᱶᱛᱮ ᱢᱟ ᱫᱟᱜ ᱛᱟᱦᱮᱱ ᱜᱮᱭᱟ᱾ ᱟᱡᱟᱜ ᱡᱚᱢᱟᱜ ᱨᱮ ᱠᱳᱱᱳ ᱤᱱᱴᱟᱨᱮᱥᱴ ᱜᱮ ᱵᱟᱹᱱᱩᱜᱼᱟ, ᱠᱷᱟᱹᱞᱤ ᱠᱷᱮᱞᱱᱟ ᱠᱚ ᱥᱟᱵᱟᱭ, ᱦᱟᱱᱟ ᱠᱚ ᱥᱟᱵᱟᱭ᱾ ᱟᱨ ᱱᱚᱜᱼᱚᱭ ᱧᱮᱞ ᱛᱟᱵᱚᱱ ᱯᱮ, ᱟᱡᱟᱜ ᱡᱷᱚᱛᱚ ᱥᱟᱢᱟᱱ ᱚᱱᱛᱮ ᱨᱮᱜᱮ ᱢᱮᱱᱟᱜᱼᱟ ᱱᱟ, ᱠᱷᱮᱞ ᱨᱮᱱᱟᱜ᱾ ᱚᱱᱮ, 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 ᱦᱮᱸ, ᱦᱮᱸ, ᱴᱷᱤᱠ ᱜᱮᱭᱟ, ᱴᱷᱤᱠ ᱜᱮᱭᱟ, ᱫᱮᱠᱷᱟᱢ ᱠᱟᱹᱱᱟᱹᱧ, ᱫᱮᱠᱷᱟᱢ ᱠᱟᱹᱱᱟᱹᱧ᱾ ᱛᱚ ᱪᱚᱞᱚ, ᱠᱟᱹᱴᱤᱡ ᱠᱟᱹᱴᱤᱡ ᱡᱚᱢ ᱦᱚᱪᱚᱭ ᱞᱟᱹᱜᱤᱫ, ᱫᱮᱠᱷᱤ ᱡᱚᱢᱟᱭ ᱥᱮ ᱵᱟᱝᱟ᱾ ᱞᱚᱞᱚ ᱦᱚᱸ ᱞᱚᱞᱚ ᱜᱮᱭᱟ, ᱠᱟᱹᱴᱤᱡ ᱨᱮᱭᱟᱲ ᱦᱚᱪᱚᱭ ᱞᱟᱹᱜᱤᱫ, ᱵᱟᱝᱠᱷᱟᱱ ᱢᱟ ᱵᱟᱭ ᱡᱚᱢᱟᱭ ᱥᱮ᱾ ᱳ ᱦᱳ᱾ ᱢᱟᱣ, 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 ᱢᱟᱣ᱾ ᱟᱦ, ᱴᱮᱥᱴᱤ ᱱᱟ? ᱴᱮᱥᱴᱤ? ᱦᱮᱸ, ᱴᱮᱥᱴᱤ᱾ ᱱᱚᱣᱟ ᱠᱚᱫᱚ ᱟᱹᱰᱤ ᱪᱚᱨᱚᱠ ᱡᱚᱢ ᱜᱮᱭᱟ᱾ ᱱᱚᱣᱟ ᱠᱚ ᱡᱚᱢᱟᱜ ᱫᱚ ᱟᱹᱰᱤ ᱪᱚᱨᱚᱠ ᱜᱮ ᱡᱚᱢ ᱜᱮᱭᱟ, ᱢᱮᱱᱠᱷᱟᱱ ᱚᱱᱟ ᱫᱟᱠᱟ ᱜᱮ ᱪᱮᱫᱟᱜ ᱪᱚ ᱵᱟᱭ ᱡᱚᱢ ᱜᱮᱭᱟᱭ᱾ ᱫᱟᱠᱟ ᱦᱚᱸ ᱮᱢᱟᱭ ᱜᱤᱭᱟᱹᱧ ᱛᱤᱠᱤᱱ ᱨᱮ, ᱯᱨᱟᱭ ᱛᱚ ᱫᱟᱠᱟ, ᱰᱟᱹᱞᱤ, ᱠᱷᱤᱪᱲᱤ ᱠᱚ ᱮᱢᱟᱭ ᱜᱤᱭᱟᱹᱧ, ᱢᱮᱱᱠᱷᱟᱱ ᱛᱮᱦᱮᱧ ᱫᱚ ᱟᱨ ᱵᱟᱝ ᱮᱢ ᱟᱠᱟᱫᱤᱧ᱾ ᱛᱮᱦᱮᱧ ᱫᱚ ᱥᱩᱡᱤ ᱜᱮ ᱵᱮᱱᱟᱣ ᱟᱠᱟᱫᱟᱹᱧ, ᱥᱮᱛᱟᱜ ᱨᱮ ᱥᱮᱨᱮᱞᱟᱠᱥ ᱡᱚᱢ ᱦᱩᱭ ᱠᱟᱭ᱾ ᱛᱚ ᱱᱚᱜᱼᱚᱭ ᱱᱚᱣᱟ ᱠᱚ ᱫᱚ ᱟᱹᱰᱤ ᱪᱟᱦᱟᱛ ᱥᱮ ᱡᱚᱢ ᱜᱮᱭᱟ, ᱮᱠᱫᱚᱢ ᱯᱩᱨᱟᱹ ᱟᱹᱰᱤ ᱮᱠᱫᱚᱢ ᱥᱚᱠ ᱛᱮ᱾ ᱧᱮᱞ ᱛᱟᱵᱚᱱ ᱯᱮ, ᱢᱚᱪᱟ ᱠᱚ ᱵᱟᱭ ᱤᱭᱟᱹ ᱵᱟᱲᱟᱭᱮᱫᱼᱟᱭ, ᱪᱮᱫ ᱦᱚᱸ ᱵᱟᱭ ᱪᱤᱠᱟᱹᱭᱮᱫᱼᱟ, ᱨᱤᱭᱮᱠᱥᱚᱱ᱾ ᱟᱦ, ᱴᱮᱥᱴᱤ, ᱴᱮᱥᱴᱤ᱾ ᱱᱚᱣᱟ ᱠᱚᱫᱚ ᱴᱮᱥᱴᱤ᱾ ᱟᱨ ᱫᱟᱠᱟ ᱮᱢ ᱞᱮᱠᱷᱟᱱ ᱛᱚᱠᱷᱚᱱ ᱫᱚ ᱫᱚᱭᱚᱜᱚᱜᱼᱟᱭ᱾ ᱛᱚ ᱴᱷᱤᱠ ᱜᱮᱭᱟ, ᱪᱚᱞᱚ ᱡᱟᱹᱥᱛᱤ ᱵᱟᱵᱚᱱ ᱨᱚᱯᱚᱲᱟ, ᱵᱟᱝᱠᱷᱟᱱ ᱱᱩᱭ ᱵᱟᱭ ᱡᱚᱢᱟᱭ᱾ ᱛᱚ ᱱᱚᱜᱼᱚᱭ ᱡᱚᱢ ᱦᱚᱪᱚᱭ ᱞᱟᱹᱜᱤᱫ ᱧᱮᱞ ᱛᱟᱵᱚᱱ ᱯᱮ, ᱱᱤᱛᱚᱜ ᱜᱮ ᱠᱟᱹᱢᱤ ᱠᱷᱚᱱ ᱦᱮᱡ ᱠᱟᱱᱟᱭ᱾ ᱞᱟᱦᱟ ᱨᱮᱱᱟᱜ ᱵᱞᱚᱜ ᱨᱮ ᱧᱮᱞ ᱞᱮᱜᱼᱟ ᱯᱮ ᱡᱮ ᱢᱮᱛᱟ ᱞᱮᱫᱤᱧ ᱡᱮ ᱤᱧᱟᱹᱜ ᱵᱞᱚᱜ ᱨᱮ ᱱᱟᱝᱜᱟ ᱯᱩᱝᱜᱟ ᱟᱞᱚᱢ ᱦᱤᱡᱩᱜᱼᱟ, ᱯᱩᱨᱟᱹ ᱧᱮᱞ ᱛᱟᱵᱚᱱ ᱯᱮ ᱜᱟᱢᱪᱷᱟ ᱦᱟᱛᱮ ᱜᱮ ᱛᱟᱦᱮᱱ ᱠᱟᱱᱟ᱾ ᱚᱱᱠᱟ ᱜᱚᱦᱚᱲᱮᱭᱟ, ᱡᱚᱛᱚ ᱧᱮᱞ ᱪᱩᱴᱟᱹ ᱠᱚ᱾ ᱟᱫᱚ ᱪᱮᱫ ᱠᱚ ᱧᱮᱞᱚᱜᱼᱟ ᱱᱟᱦᱟᱜ? ᱪᱮᱫ ᱟᱨ? ᱟᱨ ᱯᱷᱮᱢᱤᱞᱤ ᱵᱞᱚᱜ ᱠᱟᱱᱟ᱾ ᱦᱮᱸ᱾ ᱛᱚ ᱦᱳᱭ, ᱱᱤᱛᱚᱜ ᱜᱮ ᱦᱮᱡ ᱵᱟᱲᱟ ᱠᱟᱛᱮ ᱟᱨ ᱨᱮᱸᱜᱮᱡ ᱟᱠᱟᱫᱤᱧᱟ, ᱟᱨ ᱵᱟᱝ ᱥᱟᱣᱲᱟ ᱫᱟᱞᱤᱧ᱾ ᱚᱞᱢᱳᱥᱴ ᱡᱚᱢ ᱪᱟᱵᱟ ᱦᱩᱭ ᱟᱠᱟᱫ᱾ ᱩᱱᱤ ᱦᱤᱲᱤᱧ ᱫᱮᱭᱟ ᱡᱮ ᱵᱞᱚᱜ ᱮᱛᱚᱦᱚᱵ ᱟᱠᱟᱫ, ᱪᱟᱹᱞᱩᱜᱼᱟ ᱠᱚᱱᱴᱤᱱᱤᱭᱩ᱾ ᱟᱨ ᱛᱚ ᱡᱚᱢᱟᱜ ᱠᱚ ᱦᱩᱭ ᱪᱟᱵᱟ ᱟᱠᱟᱱᱟ, ᱚᱱᱟᱜᱮ ᱥᱟᱨᱮᱡ ᱟᱠᱟᱫ ᱤᱧ ᱞᱟᱹᱭᱟ, ᱫᱚᱦᱚᱭ ᱢᱮ, ᱚᱱᱟᱜᱮ ᱨᱮᱠᱚᱨᱰᱤᱝ᱾ ᱡᱚᱛᱚ ᱡᱚᱢ ᱪᱟᱵᱟ ᱠᱮᱫ᱾ ᱵᱟᱲᱟᱭ ᱜᱮᱭᱟ ᱯᱮ, ᱤᱧ ᱢᱟ, ᱟᱹᱞᱤᱧ ᱢᱟ ᱰᱟᱭᱮᱴ ᱨᱮᱜᱮ ᱢᱮᱱᱟᱜ ᱞᱤᱧᱟ, ᱠᱟᱹᱴᱤᱡ ᱪᱩᱞᱩᱝ ᱢᱚᱴᱟ ᱪᱟᱵᱟ ᱞᱮᱱᱟᱞᱤᱧ ᱛᱚ᱾ ᱚᱲᱟᱜ ᱦᱚᱲ ᱠᱚ ᱢᱟ ᱮᱜᱮᱨᱮᱫ ᱞᱤᱧᱟ ᱠᱚ, "ᱪᱮᱫ ᱰᱟᱭᱮᱴ ᱮᱫ ᱵᱮᱱ, ᱦᱤᱡᱩᱜ ᱢᱮᱥᱮ ᱥᱟᱦᱟᱱ ᱯᱟᱲᱟᱜ ᱟᱵᱤᱱ᱾" ᱠᱤᱱᱛᱩ ᱟᱨ ᱥᱟᱦᱟᱱ ᱯᱟᱲᱟᱜ ᱵᱚᱭᱮᱥ ᱵᱟᱹᱪᱩᱜ, ᱵᱟᱠᱷᱟᱱ ᱫᱚ ᱯᱟᱲᱟᱜ ᱫᱚ ᱯᱟᱲᱟᱜ ᱠᱮᱭᱟᱞᱤᱧ ᱡᱮ᱾ ᱦᱟᱲᱟᱢ ᱮᱱᱟᱞᱤᱧ᱾ ᱱᱤᱛᱚᱜ ᱫᱚ ᱱᱚᱝᱠᱟ ᱡᱚᱢ ᱰᱟᱭᱮᱴ ᱠᱟᱛᱮᱫ ᱜᱮ ᱦᱚᱲᱢᱚ ᱠᱚ ᱦᱩᱭᱩᱜ ᱛᱤᱧᱟ᱾ ᱟᱨ ᱱᱚᱜᱼᱚᱭ ᱱᱚᱣᱟ ᱫᱚ ᱪᱮᱫ ᱡᱚᱢᱮᱜᱼᱟ? ᱫᱚᱦᱤ᱾ ᱱᱚᱣᱟ ᱫᱚ ᱢᱤᱞ ᱨᱮ ᱵᱟᱝ ᱛᱟᱦᱮᱸ ᱞᱮᱱᱟ, ᱤᱧ ᱜᱮ ᱮᱰ ᱟᱠᱟᱫ ᱤᱧ᱾ ᱞᱟᱡ ᱴᱷᱟᱱᱰᱟᱜᱼᱟ᱾ ᱦᱳᱭ᱾ ᱱᱚᱣᱟ ᱜᱚᱨᱚᱢ ᱨᱮ ᱵᱟᱝ? ᱵᱮᱥ ᱵᱩᱡᱷᱟᱹᱜ ᱠᱟᱱᱟ? ᱤᱧ ᱫᱚ ᱡᱚᱡᱚ ᱡᱚᱡᱚ ᱫᱚᱦᱤ ᱵᱮᱥ ᱵᱩᱡᱷᱟᱹᱜᱼᱟ? ᱟᱢ ᱵᱟᱝ ᱠᱩᱥᱤᱭᱟᱜ ᱜᱮᱭᱟᱢ, ᱤᱧ ᱫᱚ ᱠᱩᱥᱤᱜ ᱜᱮ ᱛᱤᱧ᱾ ᱤᱧ ᱫᱚ ᱱᱚᱣᱟ ᱨᱮ ᱠᱟᱹᱴᱤᱡ ᱪᱩᱞᱩᱝ ᱤᱧ ᱢᱟᱱᱮ ᱠᱟᱨᱞᱟ, ᱯᱤᱛᱟᱹ ᱜᱤᱢᱟᱹ, ᱱᱤᱢ ᱵᱟᱦᱟ, ᱱᱤᱢ ᱥᱟᱠᱟᱢ, ᱪᱮᱫ ᱦᱚᱸ ᱵᱟᱭ ᱠᱩᱥᱤᱭᱟᱜ ᱜᱮᱭᱟ᱾ ᱪᱮᱫ ᱠᱩᱥᱤᱜ ᱜᱮ ᱚᱱᱟ ᱫᱚ ᱞᱟᱹᱭ ᱢᱮ᱾ ᱨᱚᱥᱚᱜᱚᱞᱞᱟ, ᱢᱤᱥᱴᱤ᱾ ᱤᱧᱟᱹᱜ ᱡᱩᱫᱤ ᱱᱚᱣᱟ, ᱩᱱᱤ ᱫᱚ ᱱᱚᱣᱟ ᱠᱚᱫᱚ ᱱᱚᱝᱠᱟ ᱡᱚᱢᱟᱭ᱾ ᱱᱟ, ᱱᱟ, ᱱᱚᱣᱟ ᱡᱚᱢ ᱜᱮ, ᱤᱧ ᱫᱚ ᱡᱮᱴᱟ ᱚᱱᱟ ᱢᱤᱴᱷᱟ ᱫᱚᱦᱤ ᱛᱟᱦᱮᱱ ᱜᱮᱭᱟ ᱥᱮ, ᱚᱱᱟ ᱠᱩᱥᱤᱜ ᱜᱮ᱾ ᱚᱱᱟᱢ ᱧᱮᱞ ᱟᱠᱟᱫ ᱥᱮ ᱡᱚᱢ ᱧᱮᱞ ᱟᱠᱟᱫ ᱥᱮ ᱵᱟᱝᱟ, ᱤᱧ ᱡᱮᱛᱮ ᱱᱟᱹᱭᱦᱟᱹᱨ ᱪᱟᱞᱟᱜ ᱜᱤᱧ, ᱟᱹᱞᱤᱧ ᱵᱟᱨ ᱦᱚᱲ ᱫᱚᱦᱤ ᱡᱚᱢ ᱜᱮᱭᱟᱞᱤᱧ, ᱠᱤᱱᱛᱩ ᱩᱱᱤᱭᱟᱜ ᱫᱚ ᱢᱤᱥᱴᱤ ᱫᱚᱦᱤ, ᱤᱧᱟᱹᱜ ᱫᱚ ᱯᱞᱮᱱ ᱱᱚᱝᱠᱟ ᱡᱚᱡᱚ ᱵᱟᱞᱟ ᱫᱚ᱾ ᱢᱤᱥᱴᱤ ᱫᱚᱦᱤ ᱟᱵᱟᱨ ᱡᱟᱹᱥᱛᱤ ᱵᱟᱝ ᱡᱚᱢ ᱫᱟᱲᱮᱭᱟᱜᱼᱟ, ᱵᱟᱝ? ᱠᱟᱹᱴᱤᱡ ᱪᱩᱞᱩᱝ ᱡᱚᱢ ᱠᱟᱛᱮ ᱜᱮ ᱢᱚᱪᱟ ᱠᱷᱟᱨᱟᱯᱚᱜ ᱛᱟᱢᱟ᱾ ᱩᱱᱤ ᱢᱤᱫ ᱵᱟᱹᱴᱤ ᱮᱢᱟᱭ ᱯᱮ᱾ ᱱᱚᱝᱠᱟ ᱯᱩᱨᱟᱹ᱾ ᱚᱱᱟ ᱠᱷᱟᱹᱛᱤᱨ ᱛᱮ ᱱᱚᱝᱠᱟ ᱦᱚᱲᱢᱚ ᱪᱟᱵᱟ ᱟᱠᱟᱱᱟ᱾ ᱴᱷᱤᱠ ᱜᱮᱭᱟ, ᱡᱚᱢ ᱢᱟ ᱦᱩᱭᱮᱱ ᱛᱟᱢᱟ᱾ ᱱᱤᱛᱚᱜ ᱠᱟᱹᱢᱤ ᱫᱚ ᱦᱩᱭᱩᱜ ᱠᱟᱱᱟ ᱵᱤᱴᱤ ᱦᱚᱨᱚᱭᱟᱢ᱾ ᱵᱤᱴᱤ ᱦᱚᱨᱚᱭᱟᱢ᱾ ᱥᱮᱛᱟᱜ ᱠᱷᱚᱱ ᱫᱚ ᱵᱟᱦᱨᱮ ᱟᱪᱪᱷᱟ, ᱠᱟᱹᱢᱤ᱾ ᱟᱹᱵᱤᱱ ᱢᱟ ᱥᱮᱛᱟᱜ ᱠᱷᱚᱱ ᱡᱟᱹᱯᱤᱫ ᱟᱠᱟᱫ ᱵᱤᱱ, ᱵᱤᱴᱤ ᱦᱟᱱᱟ ᱫᱷᱟᱨᱮ ᱡᱟᱹᱯᱤᱫ ᱟᱠᱟᱫ᱾ ᱦᱮᱸ᱾ ᱵᱟᱥ, ᱱᱤᱛᱚᱜ ᱵᱮᱨᱮᱫ ᱞᱟᱜᱟᱫ ᱤᱧᱟᱹᱜ ᱯᱟᱹᱲᱤ ᱫᱚ, ᱢᱟᱱᱮ ᱩᱱᱤ ᱫᱤᱱᱴᱟ ᱡᱟᱠᱚ ᱡᱟᱹᱯᱤᱫ ᱦᱚᱪᱚᱭᱮᱭᱟ, ᱡᱮᱢᱛᱤ ᱠᱷᱮᱞᱳ ᱴᱟᱭᱤᱢ, ᱢᱟᱱᱮ ᱤᱧ ᱦᱤᱡᱩᱜ ᱤᱧ, ᱵᱮᱨᱮᱫ, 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 ᱟᱢ ᱵᱟᱵᱟᱭ ᱫᱮᱱ, ᱵᱟᱥ, ᱪᱷᱩᱴᱟᱹᱣᱮᱱᱟ ᱛᱚ᱾ ᱟᱨ ᱠᱷᱮᱞᱳ, ᱟᱨ ᱤᱧ ᱢᱟ ᱵᱮᱪᱟᱨᱟ ᱦᱟᱱᱛᱮ ᱠᱷᱚᱱ ᱞᱟᱸᱜᱟ ᱠᱟᱛᱮ ᱦᱮᱡ ᱠᱚᱧ᱾ ᱦᱮᱸ᱾ ᱪᱮᱫᱠᱟ ᱦᱤᱝᱥᱟᱹ᱾ ᱴᱷᱤᱠ ᱜᱮᱭᱟ, ᱪᱚᱞᱚ, ᱤᱧ ᱤᱫᱤᱭᱟᱹᱧ ᱱᱚᱣᱟ᱾ ᱟᱫᱚ ᱵᱟᱝᱟ, ᱩᱱᱤ ᱧᱮᱞᱮ ᱜᱮᱭᱟᱭ᱾ ᱟᱨ ᱤᱧ ᱜᱮ ᱯᱟᱸᱡᱟᱭ ᱜᱮ, ᱦᱮᱡ ᱞᱮᱠᱷᱟᱱ ᱤᱧ ᱜᱮ ᱯᱟᱸᱡᱟᱭ ᱜᱮ, ᱡᱟᱹᱯᱤᱫ ᱜᱮ ᱵᱟᱭ ᱡᱟᱹᱯᱤᱫ ᱦᱳᱭ, ᱜᱮᱭᱟ᱾ ᱥᱟᱨᱟᱫᱤᱱ ᱛᱚ ᱤᱧ ᱥᱟᱞᱟᱜ ᱛᱟᱦᱮᱱ ᱜᱮᱭᱟ᱾ ᱦᱳᱭ, ᱱᱤᱛᱚᱜ ᱵᱮᱨᱮᱫ ᱞᱮᱠᱷᱟᱱ ᱟᱢ ᱜᱮ ᱯᱟᱱᱛᱮ ᱢᱮ᱾ ᱛᱚ ᱴᱷᱤᱠ ᱜᱮᱭᱟ, ᱢᱚᱪᱟ ᱠᱚ ᱵᱟᱢ ᱟᱹᱨᱩᱵᱟ? ᱦᱳᱭ, ᱟᱹᱨᱩᱵᱟᱹᱧ, ᱪᱟᱞᱟᱜ ᱠᱟᱹᱱᱟᱹᱧ᱾ ᱚᱱᱟ ᱠᱚᱦᱚᱸ ᱫᱮᱠᱷᱟᱭ ᱧᱟᱢ᱾ ᱴᱷᱤᱠ ᱜᱮᱭᱟ, ᱛᱟᱦᱞᱮ ᱨᱮᱥᱴ ᱠᱚ ᱦᱟᱛᱟᱣ ᱵᱟᱲᱟᱭ ᱢᱮ᱾ ᱟᱨ ᱩᱱᱠᱩ ᱥᱳᱱᱟ ᱠᱟᱹᱢᱤ ᱠᱷᱚᱱ ᱨᱩᱣᱟᱹᱲ ᱥᱚᱢᱚᱭ ᱱᱚᱣᱟ ᱯᱟᱨᱥᱮᱞ ᱴᱟ ᱟᱹᱜᱩ ᱛᱟᱨᱟ ᱟᱠᱟᱫ᱾ ᱥᱮᱛᱟᱜ ᱨᱮᱢᱟ ᱢᱤᱫᱴᱟᱝ ᱯᱟᱨᱥᱮᱞ ᱛᱟᱦᱮᱸ ᱞᱮᱱᱟ ᱵᱤᱴᱤᱭᱟᱜ, ᱟᱵᱟᱨ ᱟᱨ ᱢᱤᱫᱴᱟᱝ ᱵᱤᱴᱤᱭᱟᱜ ᱯᱟᱨᱥᱮᱞ᱾ ᱢᱮᱱᱠᱷᱟᱱ ᱱᱚᱣᱟ ᱫᱚ ᱦᱚᱞᱟ ᱜᱮ ᱢᱟᱱᱮ ᱚᱨᱰᱟᱨ ᱞᱮᱫᱼᱟ, ᱟᱹᱰᱤ ᱞᱚᱜᱚᱱ ᱜᱮ ᱦᱮᱡ ᱮᱱᱟ ᱵᱟᱝ? ᱱᱚᱣᱟ ᱫᱚ ᱤᱧ ᱵᱟᱝ ᱵᱟᱰᱟᱭ ᱞᱮᱭᱟᱹᱧ ᱡᱮ ᱩᱱᱟᱹᱜ ᱞᱚᱜᱚᱱ ᱦᱤᱡᱩᱜᱼᱟ ᱢᱮᱱᱛᱮ᱾ ᱛᱚ ᱚᱱᱟᱜᱮ ᱠᱷᱩᱞᱟᱹ ᱠᱟᱛᱮ ᱧᱮᱞ ᱤᱧ, ᱥᱮᱭ ᱡᱚᱠᱷᱚᱱ ᱦᱮᱡ ᱠᱟᱱᱟ ᱛᱚ ᱨᱟᱲᱟ ᱠᱟᱛᱮ ᱧᱮᱞ ᱜᱮ ᱵᱮᱥ᱾ ᱟᱨ ᱦᱟᱱᱛᱮ ᱨᱮᱢᱟ ᱵᱤᱴᱤ ᱡᱟᱹᱯᱤᱫ ᱞᱮᱭᱟᱭ᱾ ᱟᱭᱱᱟ ᱵᱤᱴᱤ᱾ ᱟᱭ, ᱛᱟᱭ, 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 ᱛᱟᱭ᱾ ᱟᱹᱞᱤᱧ ᱫᱚ ᱱᱚᱱᱛᱮ ᱨᱮ ᱢᱮᱱᱟᱜ ᱞᱤᱧᱟ, ᱩᱱᱤ ᱴᱷᱤᱠ ᱵᱩᱡᱷᱟᱹᱣ ᱧᱟᱢ ᱟᱠᱟᱫ᱾ ᱟᱡ ᱛᱮᱜᱮ ᱮᱠᱞᱟ ᱛᱮᱜᱮ ᱵᱮᱨᱮᱫ ᱠᱟᱛᱮ ᱦᱮᱡ ᱡᱚᱝ ᱮᱱᱟ᱾ ᱵᱤᱴᱤ, ᱟᱹᱱᱤ ᱥᱮᱴᱮᱨ ᱟᱠᱟᱱᱟ᱾ ᱦᱤᱡᱩᱜ, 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 ᱦᱤᱡᱩᱜ᱾ ᱟᱭᱩ, ᱟᱭᱩ᱾ ᱱᱮᱛᱟᱨ ᱫᱤᱱ ᱫᱚ ᱟᱨ ᱛᱟᱺᱜᱤ ᱵᱟᱭ ᱦᱩᱭᱩᱜ ᱠᱟᱱᱟ, ᱟᱨ ᱨᱟᱜ ᱦᱚᱸ ᱵᱟᱭ ᱨᱟᱜ ᱜᱮᱭᱟᱭ᱾ ᱯᱩᱨᱟᱹ ᱩᱱᱤ ᱵᱟᱰᱟᱭᱟ ᱱᱚᱰᱮ ᱵᱟᱹᱱᱩᱭᱟ, ᱢᱟᱱᱮ ᱦᱟᱱᱛᱮ ᱨᱮ ᱢᱮᱱᱟᱜ ᱦᱟᱱᱛᱮ ᱨᱮ ᱢᱮᱱᱟᱜ ᱠᱤᱱᱟ᱾ ᱪᱩᱯᱪᱟᱯ ᱦᱮᱡ ᱮᱱᱟᱭ᱾ ᱚᱠᱟᱨᱮ? ᱟᱭᱱᱟ ᱵᱤᱴᱤ᱾ ᱟᱭᱩ, ᱩᱱᱠᱩ ᱢᱩᱡ ᱫᱚ ᱵᱟᱠᱚ ᱜᱮᱨ ᱞᱮᱫ ᱢᱮᱭᱟ ᱠᱚ? ᱟᱡᱤᱡ ᱜᱟᱛᱮ ᱠᱟᱱ ᱛᱟᱠᱚ᱾ ᱳ, ᱟᱪᱪᱷᱟ᱾ ᱥᱮᱨᱮᱞᱟᱠᱥ ᱚᱨᱰᱟᱨ ᱞᱮᱜᱼᱟᱭ, ᱥᱮᱨᱮᱞᱟᱠᱥ ᱪᱟᱵᱟ ᱞᱮᱱᱟ ᱞᱟᱹᱭ ᱞᱮᱫ ᱢᱤᱧ, ᱚᱱᱟᱛᱮ ᱚᱨᱰᱟᱨ ᱞᱮᱜᱼᱟᱢ ᱵᱟᱝ? ᱱᱤᱭᱟᱹ ᱵᱟᱨ ᱟᱞᱜᱟ ᱜᱮ ᱧᱮᱞᱮᱫ ᱤᱧ᱾ ᱦᱳᱭ, ᱱᱤᱭᱟᱹ ᱡᱚᱠᱷᱟ ᱱᱟᱣᱟ ᱱᱟᱣᱟ ᱵᱷᱮᱨᱤᱭᱮᱱᱴ ᱡᱚᱢ ᱦᱚᱪᱚᱭᱮᱫ ᱯᱮ ᱫᱚᱧ᱾ ᱦᱩᱭᱤᱴ ᱨᱟᱭᱤᱥ ᱢᱤᱠᱥ ᱯᱷᱨᱩᱴ, ᱟᱪᱪᱷᱟ᱾ ᱨᱟᱭᱤᱥ ᱫᱚ ᱯᱷᱟᱨᱥᱴ ᱴᱟᱭᱤᱢ ᱴᱨᱟᱭ ᱦᱚᱪᱚᱭᱮᱱᱟ, ᱵᱟᱝᱠᱷᱟᱱ ᱱᱩᱭ ᱫᱚ wheat apple, cherry, wheat apple, carrot, wheat, ᱱᱚᱣᱟ ᱠᱚᱜᱮ ᱡᱚᱢᱟᱠᱟᱭ᱾ ᱟᱨ ᱱᱤᱭᱟᱹ ᱵᱟᱨ ᱫᱚ ᱦᱩᱭᱤᱴ ᱨᱟᱭᱤᱥ ᱟᱨ ᱢᱤᱠᱥ ᱯᱷᱨᱩᱴ᱾ ᱴᱷᱤᱠ ᱜᱮᱭᱟ, ᱡᱚᱛᱚ ᱠᱤᱪᱷᱩ ᱪᱟᱠᱷᱟ ᱫᱚᱨᱠᱟᱨ ᱟᱨᱠᱤ᱾ ᱟᱨ ᱱᱚᱜᱼᱚᱭ ᱧᱮᱞ ᱛᱟᱵᱚᱱ ᱯᱮ, ᱚᱠᱟᱨᱮ ᱥᱮᱴᱮᱨ ᱟᱠᱟᱱᱟ ᱢᱟᱢᱟ᱾ ᱟᱭᱩ, ᱩᱱᱤ᱾ ᱦᱤᱡᱩᱜ, ᱦᱤᱡᱩᱜ᱾ ᱟᱹᱜᱩ, ᱟᱹᱜᱩ, ᱟᱹᱜᱩ᱾ ᱧᱮᱞᱟᱢ ᱪᱮᱠᱟ ᱛᱤᱸᱜᱩ ᱪᱮᱫ ᱟᱠᱟᱫ, ᱟᱹᱰᱤ, ᱟᱹᱰᱤ᱾ ᱟᱭᱩ, ᱵᱤᱴᱤ, ᱛᱤᱸᱜᱩ ᱦᱚᱸ ᱪᱮᱫ ᱠᱮᱫ ᱛᱟᱞᱟᱝᱟᱭ? ᱮᱠᱞᱟ ᱮᱠᱞᱟ ᱦᱮᱸ? ᱵᱟᱰᱟᱭ ᱛᱤᱸᱜᱩ ᱠᱟᱛᱮ ᱪᱮᱫ ᱛᱤᱸᱜᱩ ᱠᱚᱜᱼᱟᱭ, ᱵᱟᱰᱟᱭᱟᱢ? ᱢᱟᱢᱟ, ᱟᱫᱚ ᱡᱟᱹᱯᱤᱫ ᱞᱮᱭᱟᱢ᱾ ᱤᱧ ᱦᱮᱱᱟᱝ ᱨᱮ ᱦᱮᱡ ᱟᱠᱟᱱᱟᱹᱧ, ᱟᱢ ᱡᱟᱹᱯᱤᱫ ᱞᱮᱢ ᱛᱮ ᱟᱫᱚ ᱵᱟᱝ ᱰᱤᱥᱴᱟᱨᱵ ᱞᱮᱫ ᱢᱮ᱾ ᱰᱩᱥᱩᱢ᱾ ᱦᱮᱸ? ᱦᱮᱸ? ᱟᱭᱩ᱾ ᱪᱮᱫ ᱨᱟᱹᱥᱠᱟᱹ ᱠᱚ ᱫᱚ ᱱᱟᱦᱟᱜ ᱟᱡ ᱵᱟᱵᱟ ᱧᱮᱞᱛᱮ ᱪᱮᱫ ᱨᱟᱹᱥᱠᱟᱹ᱾ ᱟᱡᱩ, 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 ᱟᱡᱩ᱾ ᱞᱟᱭ, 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 ᱞᱟᱭ᱾ ᱪᱟᱯᱩ, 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 ᱪᱟᱯᱩ᱾ ᱟᱪᱪᱷᱟ, ᱟᱪᱪᱷᱟ᱾ ᱵᱟᱝ ᱛᱟᱦᱮᱱᱟ᱾ ᱳ, ᱢᱟᱱᱮ ᱥᱟᱺᱜᱤᱧ ᱠᱷᱚᱱ ᱠᱷᱮᱞᱟᱭ, ᱚᱱᱠᱟ ᱦᱮᱸ᱾ ᱫᱩᱲᱩᱵ ᱠᱟᱛᱮ ᱫᱚ ᱵᱟᱝᱟ, ᱟᱢ ᱦᱮᱢᱮ ᱠᱟᱛᱮ ᱫᱟᱬᱟ ᱦᱚᱪᱚᱧ ᱢᱮ᱾ ᱦᱳᱭ, ᱮᱠᱪᱩᱭᱮᱞᱤ ᱩᱱᱤ ᱫᱚ ᱤᱧ ᱥᱮᱱ ᱫᱚ ᱫᱟᱬᱟ ᱜᱮ ᱯᱟᱹᱨᱠᱟᱹᱣ ᱦᱮᱡ ᱟᱠᱟᱱᱟᱭ᱾ ᱦᱳᱭ᱾ ᱡᱮ, "ᱵᱟᱵᱟ, ᱤᱧᱚᱧ ᱢᱮ᱾" ᱩᱱᱤ ᱫᱚ ᱮᱢᱱᱤ ᱠᱚᱞᱮ ᱨᱮ ᱫᱩᱲᱩᱵ ᱞᱟᱹᱜᱤᱫ ᱫᱚ ᱵᱟᱝ ᱦᱮᱡ ᱠᱟᱱᱟᱭ᱾ ᱢᱟᱢᱟ, ᱟᱢ ᱪᱤᱠᱟᱹᱛᱮ ᱵᱩᱡᱷᱟᱹᱣ ᱠᱮᱫᱟᱢ ᱟᱹᱞᱤᱧ ᱫᱚ ᱱᱚᱱᱛᱮ ᱨᱮ ᱢᱮᱱᱟᱜ ᱞᱤᱧᱟ? ᱦᱮᱸ? ᱦᱮᱸ? ᱪᱤᱠᱟᱹᱛᱮ ᱵᱩᱡᱷᱟᱹᱣ ᱠᱮᱜᱼᱟ? ᱦᱟᱱᱛᱮ ᱠᱷᱚᱱ ᱯᱟᱯᱟ, ᱯᱟᱯᱟ ᱦᱩᱨᱠᱟᱹ ᱠᱟᱱᱟ᱾ ᱥᱟᱣᱩᱱᱰ ᱠᱟᱛᱮ ᱜᱮ ᱦᱤᱡᱩᱜ ᱠᱟᱱᱟᱭ᱾ ᱚ ᱦᱚ, ᱫᱟᱬᱟᱱᱟᱞᱟᱝ᱾ ᱪᱟᱞᱟᱜ ᱪᱚᱞᱚ᱾ ᱞᱟᱦᱟ ᱵᱷᱤᱰᱤᱭᱳ ᱨᱮ ᱞᱟᱹᱭ ᱞᱮᱜᱼᱟ ᱞᱮ ᱡᱮ ᱟᱹᱞᱤᱧ ᱵᱷᱤᱰᱤᱭᱳ ᱵᱮᱱᱟᱣ ᱟᱹᱞᱤᱧ᱾ ᱠᱤᱱᱛᱩ ᱤᱧᱟᱹᱜ ᱦᱚᱲᱢᱚ ᱠᱚ ᱠᱷᱟᱨᱟᱯ ᱮᱱᱟ, ᱟᱫᱚ ᱵᱟᱝ ᱵᱮᱱᱟᱣ ᱞᱮᱱᱟ᱾ ᱛᱮᱦᱮᱧ ᱦᱚᱸ ᱵᱷᱟᱹᱵᱤ ᱤᱧ ᱡᱮ ᱠᱟᱹᱴᱤᱡ ᱪᱩᱞᱩᱝ ᱵᱮᱱᱟᱣ ᱟᱹᱞᱤᱧ᱾ ᱟᱫᱚ ᱡᱤᱢ ᱯᱷᱤᱢ ᱫᱚ ᱦᱟᱸᱜ ᱵᱟᱹᱞᱤᱧ ᱥᱮᱱᱚᱜᱼᱟ ᱟᱹᱞᱤᱧ᱾ ᱦᱳᱭ᱾ ᱟᱨ ᱛᱮᱦᱮᱧ ᱫᱚ ᱦᱟᱸᱜ ᱠᱟᱹᱴᱤᱡ ᱪᱩᱞᱩᱝ ᱵᱟᱹᱞᱤᱧ ᱪᱟᱞᱟᱜᱼᱟ ᱟᱹᱞᱤᱧ, ᱨᱮᱥᱴ ᱨᱮ ᱜᱮ ᱯᱨᱳᱜᱨᱟᱢ ᱢᱮᱱᱟᱜᱼᱟ, ᱤᱧᱟᱹᱜ ᱦᱚᱲᱢᱚ ᱵᱮᱥ ᱵᱟᱹᱪᱩᱜ ᱛᱮ᱾ ᱩᱱᱤᱭᱟᱜ ᱦᱚᱴᱚᱜ ᱨᱮ ᱵᱟᱡᱟᱣ ᱠᱟᱱᱟ ᱦᱚᱞᱟ᱾ ᱵᱷᱟᱹᱵᱤ ᱟᱹᱞᱤᱧ ᱫᱩᱲᱩᱵ ᱫᱩᱲᱩᱵ ᱛᱮ ᱠᱟᱹᱴᱤᱡ ᱪᱩᱞᱩᱝ ᱵᱷᱤᱰᱤᱭᱳ ᱵᱮᱱᱟᱣ ᱟᱹᱞᱤᱧ᱾ ᱚᱱᱟᱜᱮ ᱯᱟᱸᱡᱟᱭᱮᱫ ᱤᱧ ᱛᱟᱦᱮᱱᱟ ᱮᱠᱷᱚᱱ, ᱵᱟᱝ ᱧᱟᱢᱮᱫ᱾ ᱢᱟᱱᱮ ᱢᱤᱫᱴᱤᱡ ᱟᱹᱞᱤᱧᱟᱜ ᱠᱚᱱᱴᱮᱱᱴ ᱵᱟᱞᱟ, ᱚᱱᱠᱟ ᱢᱟ ᱪᱷᱟᱛᱟᱨ ᱢᱟᱛᱟᱨ ᱢᱟ ᱟᱹᱰᱤ ᱜᱟᱱ ᱧᱟᱢᱚᱜ ᱠᱟᱱᱟ᱾ ᱛᱚ ᱫᱮᱠᱷᱤ ᱪᱮᱫ ᱠᱚ ᱪᱤᱠᱟᱹ ᱵᱟᱲᱟᱭᱟᱞᱤᱧ ᱱᱟ, ᱡᱩᱫᱤ ᱦᱩᱭᱩᱜ ᱠᱷᱟᱱ ᱥᱚᱨᱴᱥ ᱵᱷᱤᱰᱤᱭᱳ ᱠᱚ ᱜᱟᱱᱚᱜ ᱠᱷᱟᱱ ᱠᱚᱨᱟᱭᱟᱞᱤᱧ ᱱᱟ᱾ ᱛᱮᱦᱮᱧ ᱦᱚᱴᱚᱜ ᱴᱷᱤᱠ ᱴᱷᱟᱠ ᱜᱮᱭᱟ? ᱴᱷᱤᱠ ᱴᱷᱟᱠ ᱜᱮᱭᱟ, ᱢᱟᱹᱞᱤᱥ ᱟᱠᱟᱫᱤᱧᱟᱢ ᱥᱮ? ᱦᱚᱞᱟ ᱚᱢᱨᱤᱛᱟᱧᱡᱚᱱ ᱛᱮ ᱯᱩᱨᱟᱹ ᱢᱟᱹᱞᱤᱥ ᱟᱠᱟᱫᱤᱧ, ᱛᱮᱦᱮᱧ ᱥᱮᱛᱟᱜ ᱨᱮ ᱢᱟᱹᱞᱤᱥ ᱟᱠᱟᱫᱤᱧ᱾ ᱵᱤᱴᱤ ᱚᱱᱟ ᱨᱮ ᱞᱟᱜᱟᱭ, ᱩᱱᱤ ᱚᱸᱰᱮ ᱜᱮ ᱛᱮᱧᱚᱜᱼᱟᱭ᱾ ᱛᱚ ᱴᱷᱤᱠ ᱜᱮᱭᱟ, ᱪᱚᱞᱚ ᱛᱮᱦᱮᱧᱟᱜ ᱱᱚᱣᱟ ᱵᱞᱚᱜ ᱨᱮ ᱱᱚᱰᱮ ᱜᱮ ᱢᱩᱪᱟᱹᱫ ᱠᱮᱭᱟᱞᱤᱧ ᱱᱟ, ᱟᱨ ᱪᱮᱫ ᱦᱚᱸ ᱵᱟᱹᱞᱤᱧ ᱪᱤᱠᱟᱹᱭᱟ ᱞᱤᱧ ᱠᱷᱟᱱ, ᱱᱚᱝᱠᱟ ᱜᱮ ᱟᱨ ᱠᱷᱟᱥ ᱪᱮᱫ ᱫᱚ ᱵᱟᱹᱱᱩᱜᱼᱟ᱾ ᱛᱚ ᱱᱤᱛᱚᱜ ᱜᱮ ᱯᱮ ᱦᱚᱲ ᱢᱤᱫ ᱥᱟᱶᱛᱮ ᱢᱮᱱᱟᱜ ᱞᱮᱭᱟ, ᱛᱚ ᱱᱤᱛᱚᱜ ᱜᱮ ᱢᱩᱪᱟᱹᱫ ᱠᱟᱜ ᱞᱮᱜᱤᱧ ᱦᱟᱸᱜ᱾ ᱟᱵᱟᱨ, ᱦᱳᱭ, ᱢᱟᱱᱮ ᱵᱤᱴᱤ ᱛᱤᱨᱮ ᱪᱚ ᱨᱟᱜ ᱜᱚᱫ ᱠᱟᱭ, ᱪᱮᱫ ᱠᱚ ᱦᱩᱭᱩᱜᱼᱟ, ᱛᱟᱨᱯᱚᱨ ᱟᱨ ᱢᱟᱱᱮ ᱦᱤᱲᱤᱧ ᱠᱟᱜᱼᱟ ᱞᱤᱧ᱾ ᱵᱟᱞᱮ ᱠᱚᱨᱟᱣ ᱦᱚᱪᱚᱣᱟᱭ, ᱢᱟᱱᱮ ᱵᱟᱭ ᱠᱚᱨᱟᱣ ᱦᱚᱪᱚᱣᱟᱜ ᱜᱮᱭᱟ᱾ ᱛᱚ ᱚᱱᱟ ᱩᱱᱤ ᱯᱷᱳᱱ ᱥᱟᱵ ᱟᱠᱟᱱᱟᱭ, ᱚᱱᱟ ᱯᱷᱳᱱ ᱴᱷᱮᱱ ᱠᱷᱚᱱ ᱟᱹᱞᱤᱧ ᱥᱟᱺᱜᱤᱧ ᱨᱮ ᱛᱟᱦᱮᱱᱟᱞᱤᱧ, ᱢᱟᱱᱮ ᱩᱱᱤ ᱥᱟᱞᱟᱜ ᱠᱷᱮᱞᱳ ᱦᱩᱭᱩᱜᱼᱟ᱾ ᱩᱱᱤ ᱴᱟᱭᱤᱢ ᱮᱢ ᱞᱮᱠᱷᱟᱱ ᱯᱷᱳᱱ ᱟᱫᱚ ᱵᱟᱭ ᱡᱚᱴᱮᱫᱟ᱾ ᱦᱳᱭ᱾ ᱱᱚᱝᱠᱟ, ᱱᱤᱛᱚᱜ ᱟᱹᱞᱤᱧ ᱵᱮᱴᱟᱨ ᱟᱹᱞᱤᱧ ᱴᱟᱭᱤᱢ ᱜᱮ ᱮᱢᱟᱭᱟᱞᱤᱧ᱾ ᱦᱳᱭ, ᱟᱫᱚ ᱩᱱᱤ ᱥᱟᱞᱟᱜ ᱠᱷᱮᱞ ᱵᱷᱤᱰᱤᱭᱳ ᱵᱟᱲᱟᱭᱟᱞᱤᱧ᱾ ᱵᱟᱹᱞᱤᱧ ᱠᱚᱨᱟᱭᱟᱞᱤᱧ, ᱠᱤᱱᱛᱩ ᱵᱤᱴᱤ ᱥᱟᱞᱟᱜ ᱴᱟᱭᱤᱢ ᱮᱢᱟᱭᱟᱞᱤᱧ, ᱩᱱᱤ ᱧᱮᱞ ᱪᱷᱩᱴᱟᱹᱣ ᱟᱠᱟᱱᱟ᱾ ᱢᱟᱢᱟ, ᱚᱸᱰᱮ ᱦᱤᱡᱩᱜ᱾ ᱢᱟᱢᱟ, ᱧᱮᱞ ᱢᱮ, ᱟᱢ ᱞᱟᱹᱜᱤᱫ ᱪᱮᱫ ᱦᱮᱡ ᱟᱠᱟᱱᱟ᱾ ᱦᱟᱱᱮ, ᱦᱟᱱᱮ, ᱟᱢ ᱞᱟᱹᱜᱤᱫ ᱪᱮᱫ ᱦᱮᱡ ᱟᱠᱟᱱᱟ, ᱫᱮᱠᱷᱤ᱾ ᱮᱭ᱾ ᱵᱟᱥ᱾ ᱟᱞᱟᱫᱟᱢ ᱠᱷᱩᱞᱟᱹᱣ ᱦᱩᱭ ᱠᱮᱫ ᱛᱤᱧᱟ ᱱᱤᱧ᱾ ᱚᱯᱷ ᱠᱟᱜ ᱢᱮ ᱢᱳᱵᱟᱭᱤᱞ ᱠᱚ, ᱩᱱᱤ ᱥᱟᱢᱟᱝ ᱟᱞᱚ ᱫᱮᱠᱷᱟᱭ᱾ ᱛᱚ ᱪᱚᱞᱚ, ᱱᱚᱣᱟ ᱵᱷᱤᱰᱤᱭᱳ ᱨᱮ ᱱᱚᱰᱮ ᱜᱮ ᱢᱩᱪᱟᱹᱫ ᱠᱮᱭᱟ ᱞᱤᱧ ᱱᱟ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ ᱥᱮ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱᱟ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾ ᱵᱟᱭ ᱵᱟᱭ᱾ ᱵᱟᱭ ᱵᱟᱭ᱾ ᱴᱟᱴᱟ, ᱴᱟᱴᱟ, ᱴᱟᱴᱟ᱾